ᱦᱮᱸ, ᱡᱚᱦᱟᱨ ᱜᱮ ᱥᱟᱱᱟᱢ ᱠᱚ, ᱵᱟ ᱵᱚᱭᱦᱟ ᱢᱤᱥᱨᱟ, ᱮᱱᱛᱮ ᱫᱩᱞᱟᱹᱲ ᱯᱮ ᱡᱚᱦᱟᱨ᱾ ᱛᱮᱦᱮᱧ ᱫᱚᱧ ᱜᱟᱞᱢᱟᱨᱟᱣ ᱦᱟᱥᱨᱟᱛ ᱟᱞᱤ ᱢᱚᱞᱟᱱᱟ ᱵᱟᱨᱮᱛᱮ, ᱡᱚ ᱮᱜᱮᱨ ᱠᱟᱜ ᱵᱚᱱ, ᱚᱱᱟ ᱠᱷᱚᱡ, ᱡᱚ ᱮᱜᱮᱨ ᱥᱚᱵᱫ ᱠᱷᱚᱡ ᱢᱚᱡᱽ ᱠᱟᱛᱷᱟ ᱵᱚᱱ ᱥᱮᱸᱫᱽᱨᱟ ᱛᱩᱫᱟ᱾ ᱟᱨ ᱚᱱᱟ ᱮᱜᱮᱨ ᱠᱷᱚᱡ ᱡᱟᱦᱟᱱᱟᱜ ᱵᱚᱱ ᱪᱮᱫᱟ᱾ ᱫᱮᱞᱟ ᱩᱥᱟᱹᱨᱟ ᱛᱮ ᱜᱚᱲᱚᱣᱟᱹᱧ ᱯᱮ ᱟᱨ ᱱᱤᱭᱟᱹ ᱵᱷᱤᱰᱤᱭᱳ ᱥᱩᱨᱩ ᱠᱷᱚᱡ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱠᱟᱛᱷᱟ ᱫᱚ ᱱᱤᱭᱟᱹ ᱠᱟᱱᱟ, ᱡᱚ ᱮᱜᱮᱨ ᱠᱟᱜ ᱵᱚᱱ ᱥᱟᱱᱛᱷᱟᱞ ᱡᱟᱹᱛᱤ ᱵᱚᱠᱟ᱾ ᱱᱤᱭᱟᱹ ᱟᱞᱚᱯᱮ ᱫᱮᱨᱤᱭᱟ, ᱱᱤᱭᱟᱹ ᱨᱮ ᱡᱚ ᱮᱜᱮᱨ ᱠᱟᱜ ᱵᱚᱱ ᱥᱟᱱᱛᱷᱟᱞ ᱡᱟᱹᱛᱤ ᱵᱚᱠᱟ᱾ ᱱᱤᱭᱟᱹ ᱜᱩᱱᱟᱹᱱᱚᱜ ᱛᱟᱵᱚᱱ ᱯᱮ, ᱥᱟᱹᱨᱤ ᱜᱮᱵᱚᱱ ᱵᱚᱠᱟ ᱜᱮᱭᱟ? ᱥᱮ ᱜᱩᱱᱟᱹᱱᱚᱜ ᱢᱮ, ᱤᱧ ᱥᱟᱹᱨᱤ ᱜᱤᱧ ᱵᱚᱠᱟ ᱜᱮᱭᱟ? ᱥᱮ ᱟᱨ ᱦᱚᱲ ᱥᱟᱹᱨᱤ ᱜᱮᱠᱚ ᱵᱚᱠᱟ ᱜᱮᱭᱟ? ᱟᱵᱚ ᱥᱚᱢᱟᱡᱽ ᱨᱮᱵᱚᱱ ᱧᱮᱞᱟ, ᱟᱵᱚ ᱟᱛᱳ ᱚᱲᱟᱜ ᱨᱮᱵᱚᱱ ᱧᱮᱞᱟ, ᱥᱟᱹᱨᱤ ᱜᱮ ᱵᱚᱠᱟ ᱞᱮᱠᱟ ᱵᱚᱱ ᱠᱟᱦᱞᱟᱜ ᱠᱟᱱᱟ᱾ ᱱᱤᱭᱟᱹ ᱨᱮ ᱮᱸᱫᱽᱨᱮᱜ ᱵᱟᱝ ᱡᱟᱹᱨᱩᱨᱤᱭᱟ᱾ ᱪᱮᱫᱟᱜ ᱵᱟᱝ ᱡᱟᱹᱨᱩᱨᱤᱭᱟ ᱮᱸᱫᱽᱨᱮᱜ? ᱮᱸᱫᱽᱨᱮᱜ ᱦᱚᱸ ᱡᱟᱹᱨᱩᱨᱤ ᱠᱟᱱᱟ᱾ ᱪᱮᱫᱟᱜ ᱡᱚ ᱚᱱᱟ ᱮᱸᱫᱽᱨᱮᱜ ᱡᱟᱹᱨᱩᱲ ᱠᱟᱱ ᱛᱟᱵᱚᱱ, ᱱᱟᱥᱮ ᱥᱚᱵᱚᱠ ᱠᱚ ᱧᱟᱢ ᱠᱮᱫᱟ, ᱴᱷᱤᱠ ᱜᱮᱭᱟ᱾ ᱟᱜᱟᱨ ᱱᱩᱭ ᱵᱟᱭ ᱮᱜᱮᱨ ᱞᱮᱵᱚᱱ ᱠᱷᱟᱡ, ᱠᱩᱪ ᱠᱟᱛᱷᱟ ᱵᱟᱵᱚᱱ ᱵᱩᱡᱷᱟᱹᱣ ᱫᱟᱲᱮᱭᱟ ᱠᱚᱣᱟ᱾ ᱱᱩᱭ ᱮᱜᱮᱨ ᱢᱤᱫ ᱦᱤᱥᱟᱹᱵ ᱛᱮᱫᱚ ᱴᱷᱤᱠ ᱜᱮ ᱮᱜᱮᱨ ᱠᱟᱜ ᱵᱚᱱᱟ ᱠᱩᱪ ᱦᱚᱲ ᱞᱟᱹᱜᱤᱫ ᱛᱮ᱾ ᱪᱮᱫ ᱞᱮᱠᱟ ᱮᱜᱮᱨ ᱠᱟᱜ ᱵᱚᱱᱟ ᱥᱟᱶᱛᱟᱞ ᱡᱟᱹᱛᱤ ᱵᱚᱠᱟ? ᱟᱢ ᱜᱩᱱᱟᱹᱱᱚᱜ ᱢᱮ, ᱵᱟᱨ ᱵᱟᱨ ᱜᱩᱱᱟᱹᱱᱚᱜ ᱢᱮ, ᱵᱚᱞᱮ ᱤᱧ ᱥᱟᱹᱨᱤᱜᱤᱧ ᱵᱚᱠᱟ ᱜᱮᱭᱟ, ᱮᱠᱥᱮᱯᱴ ᱢᱮ᱾ ᱟᱵᱚ ᱥᱚᱢᱟᱡᱽ ᱨᱮ ᱧᱮᱞ ᱛᱟᱵᱚᱱ ᱯᱮ ᱪᱮᱫ ᱞᱮᱠᱟ ᱠᱚ ᱪᱤᱠᱟᱹᱭᱮᱫᱟ, ᱠᱩᱲᱤ ᱠᱚᱲᱟ ᱠᱚ ᱵᱟᱹᱲᱤᱡ ᱫᱟ, ᱫᱮ ᱢᱟᱹᱨᱭᱟᱹ, ᱴᱷᱤᱠ ᱜᱮᱭᱟ᱾ ᱯᱟᱹᱣᱨᱟᱹ ᱦᱟᱺᱰᱤ ᱵᱚᱱ ᱧᱩᱭᱮᱫᱟ, ᱫᱮ ᱢᱟᱹᱨᱭᱟᱹ, ᱴᱷᱤᱠ ᱜᱮᱭᱟ᱾ ᱟᱨ ᱥᱚᱢᱟᱡᱽ ᱨᱮ ᱢᱤᱫᱴᱮᱡ ᱮᱠᱛᱟ ᱵᱟᱝ ᱛᱟᱦᱮᱱ ᱠᱟᱱᱟ᱾ ᱟᱨ ᱟᱵᱚ ᱚᱲᱟᱜ ᱨᱮ ᱥᱮ ᱜᱷᱟᱨᱚᱸᱡᱽ ᱨᱮ ᱢᱤᱫ ᱠᱟᱛᱷᱟ ᱵᱟᱝ ᱡᱩᱨᱤᱜ ᱠᱟᱱ ᱛᱟᱵᱚᱱᱟ, ᱥᱮ ᱟᱵᱚ ᱡᱟᱦᱟᱱᱟᱜ ᱵᱤᱡᱽᱱᱮᱥ ᱵᱟᱵᱚᱱ ᱵᱤᱡᱽᱱᱮᱥ ᱫᱟᱲᱮᱭᱟᱜ ᱠᱟᱱᱟ, ᱥᱮ ᱡᱟᱦᱟᱱᱟᱜ ᱟᱵᱚᱣᱟᱜ ᱦᱟᱥᱟ ᱵᱷᱟᱥᱟ ᱥᱮ ᱟᱵᱚᱣᱟᱜ ᱫᱷᱚᱨᱚᱢ ᱠᱳᱰ ᱵᱟᱵᱚᱱ ᱤᱭᱟᱹ ᱫᱟᱲᱮᱭᱟᱜ ᱠᱟᱱᱟ᱾ ᱪᱮᱫ ᱠᱟᱱᱟ ᱱᱤᱭᱟᱹ ᱠᱚᱫᱚ? ᱟᱨ ᱡᱚᱛᱚ ᱠᱷᱚᱡ ᱯᱤᱪᱷᱲᱟ ᱨᱮ ᱦᱮᱱᱟᱜ ᱵᱚᱱᱟ᱾ ᱱᱤᱭᱟᱹ ᱠᱚ ᱜᱩᱱᱟᱹᱱ ᱡᱟᱹᱨᱩᱨᱤ ᱠᱟᱱᱟ᱾ ᱟᱨ ᱟᱹᱣᱲᱤ ᱜᱮᱵᱚ ᱚᱞᱚᱝ ᱯᱷᱚᱞᱚᱝ ᱵᱚᱱ ᱫᱟᱬᱟᱱ ᱠᱟᱱᱟ᱾ ᱥᱟᱹᱨᱤ ᱜᱮᱵᱚᱱ ᱵᱚᱠᱟ ᱜᱮᱭᱟ? ᱱᱤᱭᱟᱹ ᱠᱚ ᱧᱮᱞ ᱠᱟᱛᱮ, ᱦᱩᱫᱤᱥ ᱦᱟᱛᱟᱲ ᱠᱟᱛᱮ ᱜᱩᱱᱟᱹᱱᱚᱜ ᱛᱟᱵᱚᱱ ᱯᱮ, ᱥᱟᱹᱨᱤ ᱜᱮᱵᱚᱱ ᱵᱚᱠᱟ ᱜᱮᱭᱟ? ᱩᱱᱤ ᱡᱚᱭ ᱨᱚᱲ ᱟᱠᱟᱫ, ᱢᱤᱫ ᱦᱤᱥᱟᱹᱵ ᱫᱚ ᱥᱟᱹᱦᱤ ᱜᱮᱭᱟ, ᱢᱤᱫ ᱦᱤᱥᱟᱹᱵ ᱛᱮᱫᱚ ᱵᱟᱹᱲᱤᱡ ᱜᱮᱭᱟ᱾ ᱵᱟᱱᱟᱨ ᱥᱮᱫ ᱧᱮᱞ ᱦᱩᱭᱩᱜᱼᱟ, ᱴᱷᱤᱠ ᱜᱮᱭᱟ? ᱛᱚ ᱧᱮᱞ ᱛᱟᱵᱚᱱ ᱯᱮ, ᱟᱵᱚ ᱥᱚᱢᱟᱡᱽ ᱨᱮ ᱪᱮᱫ ᱞᱮᱠᱟᱱ ᱦᱚᱲ ᱦᱮᱱᱟᱜ ᱠᱚᱣᱟ᱾ 100% ᱨᱮᱧ ᱞᱮᱠᱷᱟᱭ ᱠᱷᱟᱡ, ᱱᱤᱭᱟᱹ 100% ᱛᱤᱱ ᱵᱷᱟᱜᱽ ᱨᱮᱧ ᱵᱷᱟᱜᱽ ᱞᱟᱹᱜᱤᱫ, ᱴᱷᱤᱠ ᱜᱮᱭᱟ? 100% ᱨᱮ 25% ᱵᱟᱹᱲᱤᱡ ᱥᱚᱢᱟᱡᱽ ᱵᱟᱨᱮ ᱛᱮᱠᱚ ᱜᱟᱞᱢᱟᱨᱟᱣ ᱮᱫᱟ, ᱴᱷᱤᱠ ᱜᱮᱭᱟ? ᱟᱨ 75% ᱡᱚ ᱩᱱᱠᱩ ᱴᱮᱱᱥᱮᱱ ᱜᱮ ᱵᱟᱹᱱᱩᱜ ᱛᱟᱠᱚᱣᱟ᱾ ᱥᱚᱢᱟᱡᱽ ᱚᱠᱟ ᱥᱮᱫ ᱪᱟᱞᱟᱜ ᱠᱟᱱᱟ, ᱚᱠᱟ ᱥᱮᱫ ᱵᱟᱝ ᱪᱟᱞᱟᱜ ᱠᱟᱱᱟ, ᱠᱳᱭ ᱴᱮᱱᱥᱚᱱ ᱵᱟᱝ᱾ ᱟᱨ ᱱᱤᱛᱚᱜ 25% ᱠᱷᱚᱱ ᱵᱮᱥᱤ ᱡᱟᱦᱟᱱᱟᱜ ᱵᱚᱱ ᱛᱩᱫ ᱮᱫᱟ᱾ ᱟᱨ ᱧᱮᱞ ᱢᱮ, 25%, 10% ᱨᱮ ᱵᱚᱞᱮ ᱥᱟᱢᱟᱡᱤᱠ ᱦᱚᱲ ᱦᱮᱱᱟᱜ ᱠᱚᱣᱟ, ᱥᱚᱢᱟᱡᱽ ᱵᱟᱨᱮ ᱛᱮᱠᱚ ᱞᱟᱹᱲᱦᱟᱹᱭ ᱠᱟᱱᱟ, ᱥᱚᱢᱟᱡᱽ ᱵᱟᱨᱮ ᱛᱮᱠᱚ ᱨᱚᱲ ᱮᱫᱟ, ᱟᱨ ᱥᱚᱢᱟᱡᱽ ᱵᱟᱨᱮ ᱛᱮᱠᱚ ᱟᱜᱮ ᱠᱚ ᱵᱟᱲᱦᱟᱜ ᱠᱟᱱᱟ᱾ ᱟᱨ ᱤᱥᱠᱮ ᱵᱟᱫ 10%, 15%, ᱥᱚᱨᱤ, 15%, 15% ᱦᱚᱲ ᱪᱮᱫ ᱠᱚ ᱜᱩᱱᱟᱹᱱᱚᱜ ᱠᱟᱱᱟ? ᱡᱚ ᱵᱚᱞᱮ ᱥᱚᱢᱟᱡᱽ ᱞᱟᱹᱜᱤᱫ ᱜᱩᱱᱟᱹᱱᱚᱜ ᱠᱟᱱ ᱜᱮᱭᱟ ᱡᱚᱛᱚ ᱦᱚᱲ, ᱩᱱᱠᱩ ᱠᱚ ᱜᱩᱱᱟᱹᱱᱚᱜ ᱠᱟᱱ ᱜᱮᱭᱟ ᱠᱚ ᱥᱚᱢᱟᱡᱽ ᱵᱟᱨᱮᱛᱮ, ᱡᱮ ᱟᱵᱚᱣᱟᱜ ᱥᱚᱢᱟᱡᱽ ᱱᱤᱝᱠᱟ ᱜᱮᱭᱟ, ᱦᱟᱝᱠᱟ ᱜᱮᱭᱟ, ᱱᱤᱝᱠᱟ ᱜᱮᱭᱟ, ᱦᱟᱝᱠᱟ ᱜᱮᱭᱟ, ᱪᱤᱠᱟ ᱵᱚᱱ ᱥᱩᱫᱷᱟᱹᱨᱟ? ᱠᱷᱟᱹᱞᱤ ᱠᱚ ᱨᱚᱲ ᱦᱟᱹᱯᱤ ᱠᱟᱜ ᱠᱟᱱᱟ, ᱞᱮᱠᱤᱱ ᱚᱱᱟᱨᱮ ᱵᱟᱭ ᱪᱟᱞᱟᱜᱼᱟ, ᱵᱟᱭ ᱫᱷᱮᱭᱟᱱᱟᱜᱼᱟ᱾ ᱫᱷᱮᱭᱟᱱᱟᱜ ᱜᱮᱭᱟᱭ, ᱟᱸᱡᱚᱢ ᱜᱮᱭᱟᱭ, ᱥᱚᱢᱟᱡᱽ ᱦᱟᱝᱠᱟᱜ ᱠᱟᱱᱟ, ᱥᱚᱢᱟᱡᱽ ᱱᱤᱝᱠᱟᱜ ᱠᱟᱱᱟ, ᱪᱮᱫ ᱠᱟᱛᱮ ᱵᱚᱱ ᱡᱩᱛᱟ, ᱨᱚᱲ ᱜᱮᱭᱟᱭ, ᱞᱮᱠᱤᱱ ᱥᱟᱹᱦᱤ ᱛᱟᱨᱟ ᱛᱮ ᱚᱱᱟᱨᱮ ᱵᱟᱭ ᱪᱟᱞᱟᱜᱼᱟ, ᱥᱮ ᱚᱱᱟ ᱠᱟᱛᱷᱟ ᱵᱟᱭ ᱵᱩᱡᱷᱟᱹᱣᱟ᱾ ᱡᱚᱛᱚ ᱦᱚᱲ ᱠᱚ ᱢᱮᱱᱟ ᱵᱚᱞᱮ ᱥᱚᱢᱟᱡᱽ ᱪᱮᱠᱟ ᱥᱩᱫᱷᱟᱹᱨᱚᱜᱼᱟ, ᱪᱮᱠᱟ ᱥᱩᱫᱷᱟᱹᱨᱚᱜᱼᱟ? ᱟᱫᱚ ᱚᱠᱚᱭ ᱥᱩᱫᱷᱟᱹᱨᱟ? ᱟᱢ ᱤᱧ ᱜᱮᱛᱚᱢ ᱥᱩᱫᱷᱟᱹᱨᱟ᱾ ᱟᱫᱚ ᱟᱯᱮ ᱱᱤᱛᱚᱜ ᱱᱤᱭᱟᱹ ᱵᱷᱤᱰᱤᱭᱳ ᱧᱮᱞᱛᱮ ᱟᱢ 75% ᱨᱮᱢ ᱦᱤᱡᱩᱜ ᱠᱟᱱᱟ, ᱥᱮ 15% ᱨᱮ, ᱥᱮ ᱚᱱᱮ 10% ᱨᱮᱢ ᱦᱤᱡᱩᱜ ᱠᱟᱱᱟ? ᱚᱠᱟᱴᱟᱜ ᱯᱟᱨᱥᱮᱱᱴ ᱨᱮᱢ ᱦᱤᱡᱩᱜ ᱠᱟᱱᱟ ᱟᱢ? ᱡᱚ ᱩᱱᱤ ᱦᱚᱥᱨᱚᱛ ᱟᱞᱤ ᱢᱚᱞᱟᱱᱟ ᱢᱮᱱ ᱠᱟᱱ, ᱩᱱᱠᱩ 75% ᱞᱟᱹᱜᱤᱫ ᱱᱤᱭᱟᱹ ᱵᱚᱞᱮ ᱞᱟᱦᱟ ᱵᱚᱠᱟᱭ ᱢᱮᱱ ᱠᱮᱫᱟ, ᱴᱷᱤᱠ ᱜᱮᱭᱟ? 75% ᱞᱟᱹᱜᱤᱫ ᱥᱟᱱᱛᱷᱟᱞ ᱡᱟᱹᱛᱤ ᱵᱚᱠᱟ᱾ ᱟᱨ ᱚᱠᱚᱭ ᱥᱤᱠᱥᱤᱛ ᱜᱮᱠᱚ ᱥᱚᱢᱟᱡᱽ ᱞᱟᱹᱜᱤᱫ ᱠᱚ ᱨᱚᱲᱮᱫ ᱠᱟᱱ, ᱩᱱᱠᱩ ᱞᱟᱹᱜᱤᱫ ᱫᱚ ᱱᱤᱭᱟᱹ ᱠᱟᱛᱷᱟ ᱥᱟᱹᱦᱤ ᱜᱮᱭᱟ᱾ ᱱᱤᱭᱟᱹ ᱱᱟᱥᱮ ᱫᱷᱮᱭᱟᱱ ᱛᱮ ᱵᱩᱡᱷᱟᱹᱣ ᱛᱟᱵᱚᱱ ᱯᱮ᱾ ᱧᱮᱞ ᱯᱮ, ᱟᱵᱚ ᱱᱤᱭᱟᱹ ᱢᱚᱡᱽ ᱠᱟᱛᱷᱟ ᱨᱮ ᱵᱟᱵᱚᱱ ᱵᱩᱡᱷᱟᱹᱣ ᱫᱟ ᱛᱷᱚᱨ, ᱡᱟᱦᱟᱱᱟᱜ ᱜᱮ ᱤᱧ ᱵᱷᱤᱰᱤᱭᱳᱧ ᱵᱮᱱᱟᱣᱟ, ᱴᱷᱤᱠ ᱜᱮᱭᱟ, ᱤᱧ ᱢᱮᱛᱟ ᱯᱮᱭᱟ ᱥᱩᱫᱷᱟᱹᱨᱚᱜ ᱯᱮ, ᱥᱮ ᱟᱨ ᱠᱚ ᱠᱟᱨᱭᱚᱠᱚᱨᱛᱟ ᱢᱮᱱᱟᱜ ᱯᱮᱭᱟ ᱥᱩᱫᱷᱟᱹᱨᱚᱜ ᱯᱮ, ᱵᱟᱯᱮ ᱵᱩᱡᱷᱟᱹᱣᱟ᱾ ᱯᱟᱛᱷᱨᱚ ᱯᱮ ᱵᱩᱡᱷᱟᱹᱣᱟ? ᱵᱟᱝ ᱵᱩᱡᱷᱟᱹᱣᱟ᱾ ᱟᱜᱟᱨ ᱡᱟᱦᱟᱸᱭ ᱵᱟᱹᱲᱤᱡ ᱠᱟᱛᱷᱟᱭ ᱨᱚᱲ ᱞᱮᱠᱷᱟᱡ, ᱥᱮ ᱦᱚᱥᱨᱚᱛ ᱟᱞᱤ ᱵᱟᱹᱲᱤᱡ ᱠᱟᱛᱷᱟ ᱯᱮ ᱨᱚᱲ ᱠᱮᱫᱟᱭ, ᱩᱱᱟᱹᱜ ᱟᱵᱚ ᱵᱟᱨᱮᱛᱮ, ᱥᱚᱢᱟᱡᱽ ᱵᱟᱨᱮᱛᱮ, ᱛᱤᱱᱟᱹᱜ ᱦᱚᱲ ᱯᱮ ᱮᱸᱫᱽᱨᱮ ᱠᱮᱫᱟ? ᱡᱚᱛᱚ ᱦᱚᱲ ᱯᱮ ᱵᱩᱡᱷᱟᱹᱣ ᱠᱮᱫᱟ ᱱᱩᱭ ᱵᱟᱹᱲᱤᱡ ᱨᱚᱲ ᱠᱮᱫᱟ, ᱥᱮ ᱵᱟᱝ? ᱟᱨ ᱞᱮᱠᱤᱱ ᱚᱱᱟ ᱵᱟᱹᱲᱤᱡ ᱨᱚᱲ ᱠᱷᱚᱡ ᱵᱚᱱ ᱪᱮᱫᱟ, ᱵᱩᱡᱷᱟᱹᱣ ᱟᱵᱚᱱ, ᱵᱚᱞᱮ ᱥᱟᱹᱦᱤ ᱜᱮᱵᱚᱱ ᱵᱩᱡᱷᱟᱹᱣ, ᱞᱮᱞᱦᱟ ᱜᱮᱭᱟ, ᱵᱚᱠᱟ ᱜᱮᱭᱟ ᱵᱚᱱ, ᱥᱟᱶᱛᱟᱞ ᱡᱟᱹᱛᱤ ᱵᱚᱠᱟ᱾ ᱱᱤᱭᱟᱹ ᱜᱩᱱᱟᱹᱱ ᱟᱯᱱᱟᱨ ᱯᱮ, ᱵᱚᱞᱮ ᱢᱚᱱ ᱛᱮ, ᱢᱚᱱ ᱞᱟᱜᱟᱣ ᱠᱟᱛᱮ ᱵᱚᱞᱮ ᱥᱟᱹᱦᱤ ᱜᱤᱧ ᱢᱮᱱᱟ, ᱢᱮᱱᱟᱹᱧ ᱵᱚᱠᱟ ᱜᱮᱭᱟᱹᱧ, ᱵᱚᱠᱟ ᱜᱮᱭᱟᱹᱧ, ᱱᱤᱭᱟᱹ ᱜᱩᱱᱟᱹᱱᱚᱜ ᱢᱮ᱾ ᱟᱨ ᱧᱮᱞ ᱢᱮ, ᱥᱚᱢᱟᱡᱽ ᱨᱮ ᱡᱷᱟᱸᱠ ᱠᱟᱛᱮ ᱧᱮᱞ ᱢᱮ, ᱵᱟᱢ ᱧᱮᱞ ᱴᱷᱤᱠᱟ, ᱩᱭᱩᱝ ᱠᱟᱛᱮ ᱧᱮᱞ ᱢᱮ᱾ ᱟᱵᱚ ᱥᱚᱢᱟᱡᱽ ᱨᱮ ᱟᱭᱢᱟ ᱞᱮᱠᱟᱱ ᱵᱟᱹᱲᱤᱡ ᱪᱟᱞᱟᱜ ᱠᱟᱱᱟ᱾ ᱟᱜᱟᱨ ᱟᱢ ᱥᱚᱢᱟᱡᱽᱫᱟᱨ ᱜᱮ ᱠᱷᱟᱱ ᱜᱩᱱᱟᱹᱱᱚᱜ ᱱᱤᱭᱟᱹ ᱠᱟᱛᱷᱟ ᱨᱮ᱾ ᱪᱮᱫᱟᱜ ᱟᱵᱚ ᱢᱚᱡᱽ ᱠᱟᱛᱷᱟ ᱨᱮ ᱵᱟᱵᱚᱱ ᱵᱩᱡᱷᱟᱹᱣ ᱫᱟᱲᱮᱭᱟᱜ ᱠᱟᱱᱟ ᱛᱷᱚᱨ? ᱛᱚ ᱵᱟᱹᱲᱤᱡ ᱠᱟᱛᱷᱟ ᱠᱚ ᱡᱟᱦᱟᱸ ᱪᱮᱫ ᱯᱮ᱾ ᱧᱮᱞ ᱯᱮ, ᱠᱩᱲᱤ ᱠᱚᱲᱟ ᱵᱟᱹᱲᱤᱡ ᱫᱟᱠᱚ, ᱮᱱᱦᱚᱸ ᱵᱟᱠᱚ ᱪᱮᱫ ᱫᱟ ᱚᱱᱟ ᱵᱟᱹᱲᱤᱡ ᱠᱟᱹᱢᱤ ᱠᱷᱚᱡ᱾ ᱵᱚᱞᱮ ᱱᱩᱭ ᱠᱩᱲᱤ ᱵᱟᱹᱲᱤᱡ ᱠᱮᱫᱟ, ᱱᱩᱭ ᱠᱚ ᱛᱚᱞ ᱠᱮᱫᱮᱭᱟ, ᱪᱮᱠᱟ ᱠᱮᱫᱮᱭᱟ ᱠᱚ, ᱰᱟᱸᱰᱚᱢ ᱠᱮᱫᱮᱭᱟ ᱠᱚ, ᱵᱟᱭ ᱪᱮᱫ ᱞᱮᱫᱟ ᱚᱱᱟ ᱠᱷᱚᱡ, ᱟᱨᱦᱚᱸᱭ ᱠᱟᱹᱢᱤᱭ ᱜᱮᱭᱟ ᱩᱱᱤ ᱫᱚ᱾ ᱥᱮ ᱟᱨ ᱠᱚ ᱠᱩᱲᱤ ᱠᱚ ᱢᱮᱱᱟᱜ ᱠᱚᱣᱟ, ᱩᱱᱠᱩ ᱦᱚᱸ ᱧᱮᱞ ᱠᱟᱛᱮ ᱵᱟᱠᱚ ᱪᱮᱫᱟ᱾ ᱥᱮ ᱟᱨ ᱠᱚ ᱵᱟᱹᱦᱩ ᱵᱤᱴᱤ ᱦᱮᱱᱟᱜ ᱠᱚᱣᱟ, ᱩᱱᱠᱩ ᱦᱚᱸ ᱧᱮᱞ ᱠᱟᱛᱮ ᱵᱟᱠᱚ ᱪᱮᱫᱟ᱾ ᱱᱤᱛᱚᱜ ᱦᱚᱲ ᱪᱟᱞᱟᱜ ᱠᱟᱱ ᱠᱷᱟᱡ ᱵᱟᱦᱟᱨ, ᱟᱜᱟᱨ ᱰᱮᱵᱷᱞᱚᱯᱢᱮᱱᱴ ᱠᱚ ᱢᱮᱱᱮᱫ ᱠᱟᱱ ᱠᱷᱟᱡ ᱫᱚ ᱧᱮᱞ ᱯᱮ, ᱱᱤᱛᱚᱜ ᱱᱤᱭᱟᱹ ᱪᱤᱱ ᱮ ᱛᱟᱨᱤᱠᱤ ᱠᱮᱫᱟ, ᱥᱮ ᱟᱨᱚ ᱟᱠᱚ ᱫᱤᱥᱚᱢ ᱮ ᱛᱟᱨᱤᱠᱤ ᱠᱮᱫᱟ, ᱦᱩᱭᱱᱟ ᱤᱝᱞᱮᱱᱰ, ᱟᱨ ᱪᱮᱫ ᱢᱮᱛᱟᱜ ᱠᱟᱱᱟ, ᱡᱟᱯᱟᱱ, ᱥᱮ ᱟᱨ ᱱᱤᱭᱟᱹ ᱠᱚ ᱪᱮᱫ ᱢᱮᱛᱟᱜᱼᱟ, ᱟᱭᱢᱟ ᱞᱮᱠᱟᱱ ᱢᱮᱱᱟᱜᱼᱟ ᱫᱮᱥ, ᱮᱠᱮᱱ ᱱᱤᱭᱟᱹ ᱮᱠᱮᱱ ᱛᱟᱨᱤᱠᱤ ᱨᱮ ᱪᱟᱞᱟᱜ ᱠᱟᱱᱟ᱾ ᱚᱱᱠᱟ ᱜᱮ ᱵᱟᱹᱭ ᱵᱟᱹᱭ ᱟᱵᱚ ᱥᱚᱢᱟᱡᱽ, ᱟᱵᱚ ᱫᱤᱥᱚᱢ ᱦᱚᱸ, ᱱᱤᱭᱟᱹ ᱤᱱᱰᱤᱭᱟ ᱫᱤᱥᱚᱢ ᱦᱚᱸ ᱛᱟᱨᱤᱠᱤᱭᱮᱫᱟ, ᱵᱟᱹᱭ ᱵᱟᱹᱭ ᱛᱮ ᱛᱟᱨᱤᱠᱤᱭᱮᱫᱟ᱾ ᱟᱵᱚ ᱦᱚᱸ ᱟᱫᱚ ᱛᱟᱨᱤᱠᱤ ᱡᱟᱹᱨᱩᱨᱤ ᱠᱟᱱ ᱛᱟᱵᱚᱱᱟ, ᱟᱵᱚ ᱦᱚᱸ ᱵᱩᱡᱷᱟᱹᱣ ᱡᱟᱹᱨᱩᱨᱤ ᱠᱟᱱ ᱛᱟᱵᱚᱱᱟ᱾ ᱟᱫᱚ ᱠᱩᱪ ᱱᱩᱠᱩ ᱱᱮᱛᱟ ᱥᱚᱵ ᱟᱜᱮ ᱵᱟᱠᱚ ᱛᱟᱨᱤᱠᱤ ᱦᱚᱪᱚᱭᱮᱫ ᱛᱟᱵᱚᱱᱟ᱾ ᱚᱱᱠᱟ ᱜᱮ ᱟᱵᱚ 75% ᱡᱚ ᱢᱮᱱᱟᱜ ᱠᱚ, ᱩᱱᱠᱩ ᱟᱜᱮ ᱵᱟᱠᱚ ᱵᱩᱡᱷᱟᱹᱣᱮᱫ ᱛᱟᱵᱚᱱᱟ ᱥᱟᱹᱦᱤ ᱠᱟᱛᱷᱟ᱾ ᱟᱫᱚ ᱱᱤᱭᱟᱹ ᱠᱚ ᱠᱟᱛᱷᱟ ᱟᱵᱚ ᱵᱚᱞᱮ ᱡᱟᱦᱟᱱᱟᱜ ᱵᱟᱹᱲᱤᱡ ᱪᱤᱡᱽ ᱠᱷᱚᱡ ᱢᱚᱡᱽ ᱠᱟᱛᱷᱟ ᱥᱮᱸᱫᱽᱨᱟ ᱛᱩᱫ ᱢᱮ, ᱛᱚᱵᱮ ᱟᱢ ᱞᱟᱹᱜᱤᱫ ᱟᱹᱰᱤ ᱯᱷᱟᱭᱫᱟ ᱢᱚᱱᱫᱟ᱾ ᱪᱮᱫᱟᱜ ᱟᱢ ᱢᱚᱡᱽ ᱠᱟᱛᱷᱟ ᱠᱷᱚᱡ ᱵᱟᱫ ᱨᱮᱢ ᱥᱮᱸᱫᱽᱨᱟᱭᱟ ᱡᱟᱦᱟᱱᱟᱜ? ᱢᱚᱡᱽ ᱠᱟᱛᱷᱟ ᱦᱮᱸ ᱢᱚᱡᱽ ᱜᱮᱭᱟ, ᱴᱷᱤᱠ ᱜᱮᱭᱟ᱾ ᱟᱢ ᱵᱟᱹᱲᱤᱡ ᱠᱟᱛᱷᱟ ᱠᱚ ᱥᱮᱸᱫᱽᱨᱟᱭ ᱢᱮ, ᱵᱟᱹᱲᱤᱡ ᱪᱤᱡᱽ ᱠᱷᱚᱡ ᱥᱮᱸᱫᱽᱨᱟ ᱛᱩᱫ ᱢᱮ ᱢᱚᱡᱽ ᱠᱟᱛᱷᱟ, ᱛᱚᱵᱮ ᱚᱱᱟᱨᱮ ᱟᱢ ᱥᱚᱢᱚᱡᱽᱫᱟᱨ ᱦᱚᱸᱢ ᱞᱮᱠᱷᱟᱜᱼᱟ ᱟᱨ ᱵᱩᱫᱽᱫᱷᱤᱢᱟᱱ ᱦᱚᱸᱢ ᱞᱮᱠᱷᱟᱜᱼᱟ᱾ ᱟᱫᱚ ᱟᱢ ᱵᱟᱹᱲᱤᱡ ᱮᱜᱮᱨ ᱠᱮᱫ ᱢᱮᱭᱟ, ᱟᱢ ᱫᱚ ᱫᱮᱢ ᱵᱟᱹᱲᱤᱡ ᱮᱢ ᱨᱟᱸᱜᱟᱣ ᱠᱟᱱᱟ, ᱦᱟᱱᱠᱟᱣ ᱠᱟᱱᱟ, ᱱᱤᱝᱠᱟᱣ ᱠᱟᱹᱱᱟᱹᱧ, ᱦᱟᱱᱠᱮ ᱥᱚᱢᱚᱭ ᱪᱮᱠᱟ ᱢᱮᱭᱟ, ᱦᱟᱱᱠᱟ ᱢᱮᱭᱟ, ᱱᱤᱝᱠᱟ ᱢᱮᱱᱟᱜᱼᱟ᱾ ᱱᱟᱥᱮ ᱜᱩᱱᱟᱹᱱ ᱞᱮᱱ ᱢᱮ, ᱱᱤᱭᱟᱹ ᱥᱟᱹᱦᱤ ᱠᱟᱛᱷᱟ ᱠᱟᱱᱟ ᱥᱮ ᱜᱟᱞᱟᱛ ᱜᱮᱭᱟ ᱥᱮ ᱟᱹᱣᱲᱤ ᱠᱚ ᱨᱚᱲ ᱮᱫᱟ? ᱟᱹᱣᱲᱤ ᱫᱚ ᱡᱟᱦᱟᱸᱭ ᱦᱚᱲ ᱵᱟᱭ ᱮᱜᱮᱨ ᱢᱮᱭᱟ᱾ ᱟᱨ ᱯᱮ ᱥᱚᱢᱚᱡᱽᱫᱟᱨ ᱜᱮᱭᱟ ᱡᱚᱛᱚ ᱜᱮ᱾ ᱟᱨ ᱥᱚᱢᱚᱡᱽᱫᱟᱨ ᱜᱮᱭᱟ ᱯᱮ, ᱞᱮᱞᱦᱟ ᱞᱮᱠᱟ ᱪᱮᱫᱟᱜ ᱯᱮ ᱠᱟᱹᱢᱤᱭᱮᱫ ᱛᱟᱵᱚᱱᱟ? ᱞᱮᱞᱦᱟ ᱞᱮᱠᱟ ᱤᱧ ᱫᱚ ᱢᱤᱫ ᱦᱤᱥᱟᱹᱵ ᱛᱮᱧ ᱢᱮᱱᱟ ᱵᱚᱞᱮ, ᱟᱜᱟᱨ ᱱᱩᱭ ᱦᱟᱥᱨᱟᱛ ᱟᱞᱤ ᱢᱚᱞᱟᱱᱟ ᱢᱤᱫ ᱦᱤᱥᱟᱹᱵ ᱛᱮᱫᱚ ᱟᱹᱰᱤ ᱥᱟᱹᱦᱤ ᱮᱜᱮᱨ ᱠᱟᱜ ᱵᱚᱱᱟ᱾ ᱟᱨ ᱢᱤᱫ ᱦᱤᱥᱟᱹᱵ ᱫᱚ ᱵᱚᱞᱮ ᱡᱚ ᱢᱮᱱ ᱠᱮᱫ ᱫᱟᱠᱟ ᱩᱛᱩ, ᱫᱟᱹᱞ ᱠᱚ, ᱩᱛᱩ, ᱵᱩᱞᱩᱝ ᱠᱚ ᱵᱚᱞᱮ, ᱫᱟᱠᱟ ᱠᱚ ᱵᱚᱞᱮ ᱫᱟᱠᱟ ᱠᱚ, ᱵᱷᱟᱛ ᱠᱚ ᱵᱚᱞᱮ ᱫᱟᱠᱟ, ᱟᱨ ᱥᱩᱱᱩᱢ ᱠᱚ ᱵᱚᱞᱮ ᱥᱩᱱᱩᱢ, ᱛᱮᱞ ᱠᱚ ᱵᱚᱞᱮ ᱥᱩᱱᱩᱢ᱾ ᱱᱤᱭᱟᱹ ᱫᱚ ᱵᱷᱟᱥᱟ ᱨᱮᱱᱟᱜ ᱟᱠᱢᱟᱱ ᱠᱟᱱᱟ, ᱤᱧ ᱦᱚᱸᱧ ᱵᱟᱲᱟᱭ ᱠᱟᱱ ᱜᱮᱭᱟ ᱟᱠᱢᱟᱱ ᱠᱟᱱᱟ ᱟᱵᱚᱣᱟᱜ ᱵᱷᱟᱥᱟ᱾ ᱞᱮᱠᱤᱱ ᱡᱚ ᱮᱜᱮᱨ ᱠᱮᱫ ᱟᱵᱚᱱ ᱥᱟᱶᱛᱟ ᱡᱟᱹᱛᱤ ᱵᱚᱠᱟ, ᱚᱱᱟ ᱫᱚ ᱴᱷᱤᱠ ᱜᱮᱭᱟ, ᱞᱮᱠᱤᱱ ᱟᱵᱚ ᱫᱟᱠᱟ ᱩᱛᱩ ᱨᱮᱱᱟᱜ ᱟᱠᱢᱟᱱ ᱠᱟᱫᱟ, ᱱᱤᱭᱟᱹ ᱫᱚ ᱵᱟᱹᱲᱤᱡ ᱠᱟᱛᱷᱟ ᱠᱟᱱ ᱜᱮᱭᱟ, ᱤᱧ ᱵᱩᱡᱷᱟᱹᱣᱮᱫ ᱠᱟᱱ ᱜᱮᱭᱟ, ᱞᱮᱠᱤᱱ ᱚᱱᱟ ᱨᱮᱱᱟᱜ ᱥᱟᱡᱟᱭ ᱧᱟᱢ ᱠᱮᱫᱟ ᱩᱱᱤ᱾ ᱟᱨ ᱱᱤᱭᱟᱹ ᱠᱟᱛᱷᱟ ᱨᱮ ᱟᱵᱚ ᱦᱚᱸ ᱵᱩᱡᱷᱟᱹᱣ ᱡᱟᱹᱨᱩᱨᱤ ᱠᱟᱱᱟ᱾ ᱴᱷᱤᱠ ᱜᱮᱭᱟ᱾ ᱟᱨ ᱡᱚᱛᱚ ᱠᱚᱯᱮ ᱥᱚᱢᱟᱡᱽᱫᱟᱨ ᱜᱮᱭᱟ, ᱡᱚᱛᱚ ᱯᱮ ᱥᱚᱢᱟᱡᱽᱫᱟᱨ ᱜᱮᱭᱟ᱾ ᱟᱨ ᱟᱹᱰᱤ ᱟᱯᱮ ᱠᱚᱧᱡᱩᱥᱤᱭᱮᱫᱟ ᱵᱚᱭᱦᱟ ᱟᱯᱮ, ᱤᱧᱟᱹᱜ ᱵᱷᱤᱰᱤᱭᱳ ᱧᱮᱞ ᱞᱟᱹᱜᱤᱫ ᱛᱮ ᱪᱮᱠᱟ ᱩᱱᱟᱹᱜ ᱠᱚᱧᱡᱩᱥᱤᱭᱮᱫᱟ, ᱵᱩᱡᱷᱟᱹᱣ ᱵᱟᱹᱧ ᱧᱟᱢ ᱮᱫᱟ᱾ 1 ᱴᱟᱠᱟ ᱦᱚᱸ ᱵᱟᱝ ᱞᱟᱜᱟᱣ ᱟᱯᱮ ᱠᱟᱱᱟ, ᱵᱟᱝ ᱫᱚ ᱥᱮᱭᱟᱨ ᱨᱮ 1 ᱴᱟᱠᱟ ᱞᱟᱜᱟᱣ ᱟᱯᱮ ᱠᱟᱱᱟ, ᱵᱟᱝ ᱫᱚ ᱧᱮᱞ ᱨᱮ ᱢᱤᱫᱴᱮᱱ ᱜᱮᱭᱟᱱ ᱜᱮᱢ ᱧᱟᱢ ᱫᱟᱲᱮᱭᱟᱜᱼᱟ ᱱᱤᱭᱟᱹ ᱵᱷᱤᱰᱤᱭᱳ ᱠᱷᱚᱡ ᱫᱚ, ᱱᱚᱞᱮᱡᱽ ᱜᱮᱢ ᱧᱟᱢ ᱫᱟᱲᱮᱭᱟᱜᱼᱟ᱾ ᱞᱮᱠᱤᱱ ᱥᱮᱭᱟᱨ ᱨᱮᱦᱚᱸ ᱩᱱᱟᱹᱜ ᱠᱚᱧᱡᱩᱥᱤ ᱪᱮᱫᱟᱜ ᱵᱟᱝ? ᱵᱟᱝ ᱫᱚ 5 ᱴᱟᱠᱟ, 10 ᱴᱟᱠᱟᱢ ᱤᱢᱟᱹᱧ ᱠᱟᱱ, ᱦᱮᱸ ᱵᱚᱞᱮ ᱠᱩᱪ ᱞᱟᱭᱤᱠ ᱞᱮᱠᱟᱢ ᱥᱟᱵᱥᱠᱨᱟᱭᱤᱵ ᱞᱮᱠᱟᱢ ᱧᱮᱞ ᱞᱤᱛᱤᱧ ᱠᱷᱟᱡ ᱠᱩᱪ ᱯᱚᱭᱥᱟ, ᱟᱜᱮ ᱫᱤᱱ ᱤᱧᱟᱹᱜ ᱪᱮᱱᱮᱞ ᱯᱟᱥᱮᱡ ᱞᱟᱹᱴᱩᱭ ᱠᱟᱹᱢᱤ, ᱥᱮ ᱚᱱᱟ ᱠᱷᱚᱡ ᱠᱩᱪ ᱯᱚᱭᱥᱟᱧ ᱧᱟᱢ ᱫᱟᱲᱮᱭᱟᱜ, ᱦᱩᱭ ᱫᱟᱲᱮᱭᱟᱜᱼᱟ ᱟᱜᱮ ᱫᱤᱱ᱾ ᱟᱨ ᱚᱱᱠᱟ ᱠᱚ ᱦᱚᱲ ᱤᱭᱩᱴᱩᱵᱟᱨ ᱠᱚ ᱠᱟᱹᱢᱤᱭᱮᱫ ᱠᱟᱱ ᱜᱮᱭᱟ, ᱯᱚᱭᱥᱟ ᱠᱚ ᱠᱟᱢᱟᱣᱮᱫ ᱠᱟᱱ ᱜᱮᱭᱟ᱾ ᱟᱫᱚ ᱤᱧ ᱫᱚ ᱥᱚᱢᱟᱡᱽ ᱵᱟᱨᱮ ᱛᱮᱧ ᱨᱚᱲ ᱮᱫᱟ, ᱟᱵᱚ ᱥᱚᱢᱟᱡᱽ ᱵᱟᱨᱮ ᱛᱮ ᱵᱚᱭᱦᱟ᱾ ᱟᱫᱚ ᱤᱧ ᱛᱷᱚᱲᱟ ᱯᱮ ᱥᱟᱯᱳᱨᱴ ᱤᱧ ᱠᱷᱟᱡ ᱫᱚ ᱪᱮᱫ ᱦᱩᱭᱩᱜᱼᱟ? ᱪᱮᱫ ᱦᱚᱸ ᱵᱟᱝ ᱦᱩᱭᱩᱜᱼᱟ᱾ ᱟᱨ ᱟᱯᱮ ᱚᱲᱟᱜ ᱠᱷᱚᱡ ᱫᱚ ᱯᱚᱭᱥᱟ 1 ᱴᱟᱠᱟ ᱫᱚ ᱵᱟᱯᱮ ᱮᱢᱚᱜ ᱠᱟᱱᱟ, ᱠᱷᱟᱹᱞᱤ ᱚᱱᱟ ᱟᱯᱮ MB ᱯᱮᱨᱮᱡ ᱞᱟᱹᱜᱤᱫ ᱯᱮ ᱯᱚᱭᱥᱟ ᱯᱮ ᱞᱟᱜᱟᱣ ᱮᱫᱟ, ᱟᱨ ᱚᱱᱟ ᱦᱟᱨᱮᱠ ᱦᱚᱲ ᱯᱮ MB ᱯᱮᱨᱮᱡ ᱮᱫ ᱠᱟᱱ ᱜᱮᱭᱟ᱾ ᱠᱷᱟᱹᱞᱤ ᱞᱟᱭᱤᱠ ᱥᱟᱵᱥᱠᱨᱟᱭᱤᱵ ᱞᱟᱹᱜᱤᱫ ᱪᱮᱫ ᱯᱚᱭᱥᱟ ᱵᱟᱝ ᱞᱟᱜᱟᱣ ᱟᱯᱮ ᱠᱟᱱᱟ? ᱟᱨ ᱪᱮᱠᱟ ᱩᱱᱟᱹᱜ ᱯᱮ ᱠᱚᱧᱡᱩᱥ ᱮᱫᱟ, ᱵᱩᱡᱷᱟᱹᱣ ᱵᱟᱹᱧ ᱧᱟᱢ ᱮᱫᱟ᱾ ᱮᱱᱦᱚᱸ ᱟᱯᱮ ᱠᱚᱧᱡᱩᱥᱤ ᱯᱮ, ᱤᱧ ᱦᱚᱸ ᱵᱚᱞᱮ ᱵᱷᱤᱰᱤᱭᱳ ᱵᱮᱱᱟᱣ ᱨᱮᱜᱤᱧ ᱛᱟᱦᱮᱱᱟ᱾ ᱟᱯᱮᱭᱟᱜ ᱢᱟᱨᱡᱤ ᱠᱟᱱᱟ, ᱥᱟᱵᱥᱠᱨᱟᱭᱤᱵ ᱯᱮ, ᱞᱟᱭᱤᱠ ᱯᱮ ᱟᱨ ᱥᱮᱭᱟᱨ ᱯᱮ᱾ ᱞᱮᱠᱤᱱ ᱵᱩᱡᱷᱟᱹᱣᱟᱱ ᱦᱚᱲ ᱱᱤᱛ ᱦᱚᱸᱧ ᱧᱮᱞᱮᱫ ᱠᱚᱣᱟ, ᱱᱤᱛ ᱨᱮᱱ ᱥᱟᱵᱥᱠᱨᱟᱭᱵᱟᱨ ᱦᱮᱱᱟᱜ ᱠᱚ, ᱧᱮᱞ ᱠᱟᱜ ᱠᱟᱱᱟ ᱠᱚ, ᱵᱟᱠᱚ ᱥᱮᱭᱟᱨ ᱫᱟ ᱩᱱᱠᱩ᱾ 25-30 ᱧᱮᱞ ᱫᱟ, ᱤᱭᱟᱹ ᱦᱤᱡᱩᱜ ᱠᱟᱱᱟ, ᱵᱷᱤᱭᱩᱡᱽ ᱦᱤᱡᱩᱜ ᱠᱟᱱᱟ, ᱟᱨ 10ᱴᱤ 5ᱴᱤ ᱞᱟᱭᱤᱠ ᱦᱤᱡᱩᱜ ᱠᱟᱱᱟ᱾ ᱠᱚᱢᱮᱱᱴ ᱢᱟ ᱢᱤᱫᱴᱮᱱ, ᱚᱠᱟ ᱠᱚᱢᱮᱱᱴ ᱢᱟ ᱪᱮᱫ ᱜᱮ ᱦᱤᱲᱤᱧ ᱠᱟᱜ ᱢᱮ ᱟᱢ ᱫᱚ, ᱛᱷᱤᱨ ᱠᱚᱜ ᱢᱮ᱾ ᱟᱜᱟᱨ ᱤᱧ ᱫᱚ ᱵᱚᱭᱦᱟ ᱛᱷᱚᱲᱟ ᱢᱚᱱᱳᱵᱚᱞ ᱯᱮ ᱵᱟᱲᱦᱟᱣ ᱞᱤᱛᱤᱧ ᱠᱷᱟᱡ ᱵᱟᱝ, ᱟᱨ ᱠᱚ ᱱᱟᱯᱟᱭ ᱱᱟᱯᱟᱭ ᱠᱟᱛᱷᱟᱧ ᱟᱹᱜᱩᱭᱟ᱾ ᱟᱨ ᱱᱤᱭᱟᱹ ᱮᱠᱮᱱ ᱜᱮᱭᱟᱱ ᱞᱮᱠᱟᱱᱟᱜ ᱥᱮ ᱵᱩᱡᱷᱟᱹᱣ ᱞᱮᱠᱟᱱᱟᱜ ᱠᱟᱛᱷᱟᱧ ᱟᱹᱜᱩᱭᱟ᱾ ᱢᱟ ᱛᱚᱵᱮ ᱱᱤᱭᱟᱹ 10 ᱢᱤᱱᱤᱴ ᱦᱩᱭᱩᱜ ᱠᱟᱱᱟ, ᱟᱹᱰᱤ ᱵᱟᱯᱮ ᱧᱮᱞᱟ ᱡᱟᱫᱟ ᱟᱹᱰᱤ ᱡᱮᱞᱮᱧ ᱦᱚᱸ᱾ ᱢᱟ ᱛᱚᱵᱮ ᱡᱟᱫᱟ ᱵᱟᱹᱧ ᱨᱚᱲᱟ, ᱤᱱᱟᱹᱜ ᱜᱤᱧ ᱨᱚᱲᱟ᱾ ᱟᱨ ᱥᱚᱢᱟᱡᱽᱫᱟᱨ ᱜᱮᱭᱟ ᱯᱮ ᱟᱨ ᱯᱮ ᱵᱩᱡᱷᱟᱹᱣ ᱠᱮᱫ ᱛᱤᱧ ᱜᱮᱭᱟ ᱠᱟᱛᱷᱟ, ᱟᱨ ᱵᱩᱡᱷᱟᱹᱣ ᱠᱟᱛᱮ ᱥᱮᱭᱟᱨ ᱯᱮ, ᱱᱤᱭᱟᱹ ᱨᱮᱜᱮ ᱥᱚᱢᱟᱡᱽᱫᱟᱨᱤ ᱠᱟᱱᱟ᱾ ᱢᱟ ᱛᱚᱵᱮ ᱤᱧ ᱛᱚᱨᱚᱯ ᱠᱷᱚᱱ ᱡᱚᱦᱟᱨ᱾